ᱛᱚ ᱥᱟᱱᱟᱢ ᱠᱚ ᱡᱚᱦᱟᱨ ᱜᱮ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱤᱦᱤᱧ ᱤᱧ ᱦᱮᱡ ᱠᱟᱹᱱᱟᱹᱧ ᱥᱟᱨᱡᱚᱢ ᱵᱤᱨ, ᱟᱨ ᱜᱟᱯᱟ ᱢᱟᱜ ᱢᱚᱬᱮ ᱢᱮᱱᱟᱜᱼᱟ, ᱡᱟ ᱥᱟᱨᱡᱚᱢ ᱫᱟᱨᱮ ᱞᱟᱜᱟᱜᱼᱟ, ᱛᱚ ᱚᱱᱟ ᱠᱷᱟᱹᱛᱤᱨ ᱦᱮᱡ ᱦᱩᱭ ᱠᱟᱱᱟ᱾ ᱟᱨ ᱧᱮᱞ ᱧᱟᱢ ᱫᱟᱯᱮ, ᱢᱟᱱᱮ ᱫᱟᱜ ᱡᱚᱨᱚᱜ ᱠᱟᱱᱟ, ᱟᱨ ᱜᱟᱯᱟ ᱢᱟᱜ ᱢᱚᱬᱮ ᱢᱮᱱᱟᱜᱼᱟ, ᱚᱱᱟ ᱠᱷᱟᱹᱛᱤᱨ ᱠᱚᱲᱟ ᱠᱚ ᱦᱮᱡ ᱠᱟᱱᱟ ᱠᱚ ᱥᱟᱨᱡᱚᱢ ᱫᱟᱨᱮ ᱯᱞᱟᱥ ᱥᱟᱠᱟᱢ ᱦᱮᱡ ᱞᱟᱹᱜᱤᱫ᱾ ᱟᱨ ᱯᱩᱡᱟᱹ ᱢᱮᱱᱟᱜᱼᱟ ᱛᱚ ᱜᱟᱯᱟ, ᱛᱚ ᱚᱱᱟ ᱠᱷᱟᱹᱛᱤᱨ ᱦᱮᱡ ᱠᱟᱱᱟ ᱠᱚ᱾ ᱛᱚ ᱩᱱᱠᱩ ᱥᱟᱞᱟᱜ ᱧᱟᱯᱟᱢ ᱦᱩᱭᱩᱜᱼᱟ᱾ ᱟᱞᱮᱭᱟᱜ ᱡᱟᱦᱮᱨ ᱦᱚᱸ ᱠᱟᱱᱟ, ᱵᱟᱝ ᱫᱚ ᱵᱟᱝ, ᱠᱟᱨᱚᱱ ᱢᱚᱴᱟᱢᱩᱴᱤ 10ᱴᱟ 12ᱴᱟ ᱟᱹᱛᱩ ᱢᱤᱞᱮ ᱢᱤᱫᱴᱷᱮᱱ ᱯᱩᱡᱟᱹ ᱦᱩᱭᱩᱜ ᱠᱟᱱᱟ, ᱢᱟᱜ ᱢᱚᱬᱮ ᱟᱨᱠᱤ ᱦᱩᱭᱩᱜᱼᱟ᱾ ᱛᱚ ᱡᱟ ᱡᱟ ᱮᱠᱴᱤᱵᱷᱤᱴᱤ ᱦᱩᱭᱩᱜᱼᱟ ᱡᱚᱛᱚ ᱠᱤᱪᱷᱩ ᱧᱮᱞ ᱟᱯᱮ᱾ ᱛᱚ ᱯᱷᱟᱭᱱᱟᱞᱤ ᱱᱤᱛᱚᱜ ᱠᱚᱲᱟ ᱠᱚ ᱛᱩᱯᱩᱱᱟ ᱠᱚ, ᱟᱨ ᱡᱟᱦᱟᱱᱟᱜ ᱞᱟᱹᱭᱟᱭ ᱵᱟᱨ ᱯᱮ ᱠᱟᱛᱷᱟ᱾ ᱟᱨ ᱤᱧᱟᱹᱜ ᱟᱹᱛᱩ ᱫᱚ ᱢᱟᱱᱮ ᱟᱹᱰᱤ ᱥᱟᱺᱜᱤᱧ ᱠᱟᱱᱟ, ᱟᱨ ᱱᱩᱠᱩ ᱟᱹᱛᱩ ᱨᱮ ᱦᱩᱭᱩᱜ ᱠᱟᱱᱟ ᱟᱨᱠᱤ, ᱡᱚᱛᱚ ᱦᱚᱲ ᱢᱤᱞᱮ, ᱡᱚᱛᱚ ᱟᱹᱛᱩ ᱢᱤᱞᱮ ᱦᱩᱭᱩᱜ ᱠᱟᱱᱟ᱾ ᱟᱨ ᱛᱤᱦᱤᱧ ᱫᱚ ᱠᱟᱱᱟ ᱩᱢ ᱢᱟᱦᱟ, ᱜᱟᱯᱟ ᱯᱩᱡᱟᱹ ᱦᱩᱭᱩᱜᱼᱟ᱾ ᱛᱚ ᱧᱮᱞᱟᱯᱮ ᱡᱚᱛᱚ ᱠᱤᱪᱷᱩ᱾ ᱛᱚ ᱪᱚᱞᱚ᱾ ᱛᱚ ᱯᱷᱟᱭᱱᱟᱞᱤ ᱱᱤᱛᱚᱜ ᱠᱟᱹᱢᱤ ᱪᱟᱞᱟᱜ ᱠᱟᱱᱟ, ᱜᱟᱯᱟ ᱢᱮᱱᱟᱜ ᱢᱟᱜ ᱢᱚᱬᱮ᱾ ᱟᱨ ᱵᱟᱹᱠᱤ ᱦᱚᱲ ᱱᱚᱰᱮ ᱠᱟᱹᱢᱤ, ᱡᱚᱛᱚ ᱦᱚᱲ ᱠᱟᱹᱢᱤᱭ ᱫᱟᱠᱚ, ᱱᱤᱡᱮᱨ ᱱᱤᱡᱮᱨ ᱡᱟ ᱡᱟ ᱠᱚᱨᱛᱚᱵᱵᱚ ᱢᱮᱱᱟᱜᱼᱟ ᱡᱚᱛᱚ ᱠᱤᱪᱷᱩ ᱠᱚᱨᱟᱣ ᱫᱟᱠᱚ᱾ ᱧᱮᱞ ᱫᱟᱯᱮ ᱛᱚ, ᱠᱤᱪᱷᱩ ᱠᱷᱚᱱ ᱯᱚᱨᱮ ᱡᱚᱛᱚ ᱠᱤᱪᱷᱩ ᱧᱮᱞ ᱫᱟᱯᱮ ᱠᱷᱟᱱ᱾ ᱛᱚ ᱯᱷᱟᱭᱱᱟᱞᱤ ᱠᱟᱹᱢᱤ ᱪᱟᱞᱟᱜ ᱠᱟᱱ ᱜᱮᱭᱟ, ᱧᱮᱞ ᱫᱟᱯᱮ᱾ ᱛᱚ ᱯᱷᱟᱭᱱᱟᱞᱤ ᱱᱤᱛᱚᱜ ᱪᱷᱟᱢᱰᱟ ᱫᱟᱵ ᱦᱩᱭᱩᱜᱼᱟ, ᱛᱚ ᱡᱚᱛᱚ ᱠᱤᱪᱷᱩ ᱧᱮᱞᱟᱯᱮ᱾ ᱛᱚ ᱪᱚᱞᱚ᱾ ᱥᱟᱡᱟᱣ ᱯᱩᱨᱟᱹ ᱠᱚᱢᱯᱞᱤᱴ ᱮᱱᱟ, ᱴᱷᱤᱠ ᱜᱮᱭᱟ᱾ ᱟᱨ ᱜᱟᱯᱟ ᱦᱤᱡᱩᱜ ᱟᱯᱮ ᱡᱚᱛᱚ ᱦᱚᱲ ᱢᱟᱜ ᱢᱚᱬᱮ ᱧᱮᱞ᱾ ᱥᱮᱛᱟᱜ ᱠᱷᱚᱱ ᱡᱟ ᱡᱟ ᱮᱠᱴᱤᱵᱷᱤᱴᱤ ᱛᱟᱦᱮᱸ ᱠᱟᱱᱟ, ᱟᱥᱟ ᱠᱚᱨᱤ ᱡᱚᱛᱚ ᱠᱤᱪᱷᱩ ᱧᱮᱞ ᱠᱮᱫᱟ ᱯᱮ᱾ ᱜᱟᱯᱟ ᱡᱚᱛᱚ ᱦᱚᱲ ᱦᱤᱡᱩᱜ ᱯᱮ ᱟᱨ ᱯᱩᱡᱟᱹ ᱧᱮᱞ᱾ ᱛᱚ ᱢᱟ ᱛᱚᱵᱮ ᱱᱚᱝᱠᱟ ᱜᱮ ᱱᱮᱣᱛᱟ ᱛᱟᱦᱮᱸᱭᱮᱱᱟ᱾